ᱡᱚᱦᱟᱨ ᱜᱮ, ᱤᱧ ᱢᱚᱱᱳ ᱦᱟᱸᱥᱫᱟ᱾ ᱛᱮᱦᱮᱧ ᱫᱚᱵᱚᱱ ᱯᱟᱲᱦᱟᱣᱟ ᱨᱟᱦᱟ ᱟᱲᱟᱝ ᱩ ᱨᱮᱭᱟᱜ ᱞᱟᱜᱟᱛ᱾ ᱱᱚᱣᱟ ᱨᱟᱦᱟ ᱟᱲᱟᱝ ᱩ ᱛᱮ ᱵᱚᱱ ᱯᱟᱲᱦᱟᱣᱟ᱾ ᱢᱟᱲᱟᱝ ᱥᱮᱫ ᱨᱮ ᱨᱟᱦᱟ ᱟᱲᱟᱝ ᱩ ᱢᱮᱱᱟᱜᱼᱟ ᱟᱨ ᱛᱟᱭᱚᱢ ᱥᱮᱫ ᱫᱚ ᱠᱮᱪᱮᱫ ᱟᱲᱟᱝ᱾ ᱟᱫᱚ ᱱᱚᱣᱟ ᱠᱚ ᱚᱠᱟ ᱞᱮᱠᱟ ᱠᱚ ᱯᱟᱲᱦᱟᱣᱟ ᱪᱮ ᱚᱠᱟ ᱞᱮᱠᱟ ᱠᱚ ᱟᱲᱟᱝᱟ, ᱫᱮᱞᱟ ᱵᱚᱱ ᱯᱟᱲᱦᱟᱣ ᱞᱮᱜᱮ᱾ ᱩ ᱚᱛ ᱩᱛ, ᱩ ᱚᱜ ᱩᱜ, ᱩ ᱚᱝ ᱩᱝ, ᱩ ᱚᱞ ᱩᱞ᱾ ᱩ ᱚᱛ ᱩᱛ, ᱩ ᱚᱜ ᱩᱜ, ᱩ ᱚᱝ ᱩᱝ, ᱩ ᱚᱞ ᱩᱞ᱾ ᱩ ᱟᱠ ᱩᱠ, ᱩ ᱟᱡ ᱩᱡ, ᱩ ᱟᱢ ᱩᱢ, ᱩ ᱟᱹᱣ ᱩᱣ᱾ ᱩ ᱟᱠ ᱩᱠ, ᱩ ᱟᱡ ᱩᱡ, ᱩ ᱟᱢ ᱩᱢ, ᱩ ᱟᱹᱣ ᱩᱣ᱾ ᱩ ᱤᱥ ᱩᱥ, ᱩ ᱤᱦ ᱩᱦ, ᱩ ᱤᱧ ᱩᱧ, ᱩ ᱤᱨ ᱩᱨ᱾ ᱩ ᱤᱥ ᱩᱥ, ᱩ ᱤᱦ ᱩᱦ, ᱩ ᱤᱧ ᱩᱧ, ᱩ ᱤᱨ ᱩᱨ᱾ ᱩ ᱩᱪ ᱩᱪ, ᱩ ᱩᱫ ᱩᱫ, ᱩ ᱩᱬ ᱩᱬ, ᱩ ᱩᱭ ᱩᱭ᱾ ᱩ ᱩᱪ ᱩᱪ, ᱩ ᱩᱫ ᱩᱫ, ᱩ ᱩᱬ ᱩᱬ, ᱩ ᱩᱭ ᱩᱭ᱾ ᱩ ᱮᱯ ᱩᱯ, ᱩ ᱮᱰ ᱩᱰ, ᱩ ᱮᱱ ᱩᱱ, ᱩ ᱮᱲ ᱩᱲ᱾ ᱩ ᱮᱯ ᱩᱯ, ᱩ ᱮᱰ ᱩᱰ, ᱩ ᱮᱱ ᱩᱱ, ᱩ ᱮᱲ ᱩᱲ᱾ ᱩ ᱚᱴ ᱩᱴ, ᱩ ᱚᱯ ᱩᱯ, ᱩ ᱚ ᱩ ᱚᱦ᱾ ᱩ ᱚᱴ ᱩᱴ, ᱩ ᱚᱯ ᱩᱯ, ᱩ ᱚ ᱩ ᱚᱦ᱾ ᱱᱚᱣᱟ ᱠᱚᱨᱮ ᱠᱷᱚᱡ ᱠᱤᱪᱷᱩ ᱜᱟᱱ ᱫᱚ ᱢᱟᱲᱟᱝ ᱠᱷᱚᱱ ᱜᱮ ᱟᱹᱲᱟᱹ ᱠᱟᱱᱟ᱾ ᱮᱱᱠᱷᱟᱡ ᱚᱱᱟ ᱟᱹᱲᱟᱹ ᱠᱚᱫᱚ ᱚᱠᱟ ᱠᱚ ᱠᱟᱱᱟ? ᱧᱮᱞ ᱞᱮᱜᱮ ᱵᱚᱱ᱾ ᱡᱮᱞᱮᱠᱟ ᱩᱞ, ᱩᱢ, ᱩᱨ, ᱩᱧ, ᱩᱭ, ᱩᱯ, ᱩᱱ᱾ ᱱᱚᱣᱟ ᱠᱚᱫᱚ ᱛᱤᱱᱟᱹᱜ ᱜᱟᱱ, ᱱᱚᱣᱟ ᱠᱚᱫᱚ ᱢᱟᱲᱟᱝ ᱠᱷᱚᱱ ᱜᱮ ᱟᱹᱲᱟᱹ ᱠᱚ ᱠᱟᱱᱟ᱾ ᱟᱫᱚ ᱧᱮᱞ ᱞᱮᱜᱮ ᱵᱚᱱ, ᱱᱚᱛᱮᱱᱟᱜ ᱪᱮᱫ ᱞᱮᱠᱟ, ᱱᱚᱣᱟ ᱟᱹᱲᱟᱹ ᱠᱚ ᱚᱠᱟ ᱞᱮᱠᱟ ᱠᱚ ᱯᱟᱲᱦᱟᱣᱟ ᱟᱨ ᱯᱟᱲᱦᱟᱣ ᱨᱮ ᱚᱠᱟ ᱞᱮᱠᱟ ᱥᱩᱵᱤᱫᱷᱟ ᱢᱮᱱᱟᱜᱼᱟ᱾ ᱱᱚᱝᱠᱟ ᱜᱮᱵᱚᱱ ᱯᱟᱲᱦᱟᱣᱟ᱾ ᱩ ᱟᱠ, ᱩᱠ, ᱩ ᱤᱨ, ᱩᱨ, ᱩᱠ, ᱩᱨ, ᱩᱠᱩᱨ᱾ ᱩ ᱟᱠ, ᱩᱠ, ᱩ ᱩᱫ, ᱩᱫ, ᱩᱠ, ᱩᱫ, ᱩᱠᱩᱫ᱾ ᱩ ᱟᱢ, ᱩᱢ, ᱩ ᱚᱜ, ᱩᱜ, ᱩᱢ, ᱩᱜ, ᱩᱢᱩᱜ᱾ ᱩ ᱟᱢ, ᱩᱢ, ᱩ ᱚᱞ, ᱩᱞ, ᱩᱢ, ᱩᱞ, ᱩᱢᱩᱞ᱾ ᱩ ᱤᱥ, ᱩᱥ, ᱩ ᱚᱞ, ᱩᱞ, ᱩᱥ, ᱩᱞ, ᱩᱥᱩᱞ᱾ ᱩ ᱤᱨ, ᱩᱨ, ᱩ ᱟᱢ, ᱩᱢ, ᱩᱨ, ᱩᱢ, ᱩᱨᱩᱢ᱾ ᱩ ᱤᱨ, ᱩᱨ, ᱩ ᱩᱫ, ᱩᱫ, ᱩᱨ, ᱩᱫ, ᱩᱨᱩᱫ᱾ ᱩ ᱩᱫ, ᱩᱫ, ᱩ ᱚᱜ, ᱩᱜ, ᱩᱫ, ᱩᱜ, ᱩᱫ, ᱩᱜ, ᱩᱫᱩᱜ᱾ ᱩ ᱩᱭ, ᱩᱭ, ᱩ ᱚᱝ, ᱩᱝ, ᱩᱭ, ᱩᱝ, ᱩᱭᱩᱝ᱾ ᱩ ᱮᱱ, ᱩᱱ, ᱩ ᱟᱢ, ᱩᱢ, ᱩᱱ, ᱩᱢ, ᱩᱱᱩᱢ᱾ ᱟᱫᱚ ᱱᱤᱛᱚᱜ ᱵᱚᱱ ᱧᱮᱞ ᱠᱮᱜᱼᱟ ᱢᱟᱲᱟᱝ ᱨᱮ ᱨᱟᱦᱟ ᱟᱲᱟᱝ ᱩ, ᱤᱱᱟᱹ ᱛᱟᱭᱚᱢ ᱠᱮᱪᱮᱫ ᱟᱲᱟᱝ ᱠᱚ᱾ ᱤᱱᱟᱹ ᱛᱟᱭᱚᱢ ᱵᱚᱱ ᱧᱮᱞᱟ ᱱᱚᱣᱟ ᱯᱟᱴᱷᱟ ᱨᱮᱦᱚᱸ ᱨᱟᱦᱟ ᱟᱲᱟᱝ ᱩ ᱠᱟᱛᱮᱫ ᱚᱠᱟ ᱞᱮᱠᱟ ᱟᱲᱟᱝᱚᱜᱼᱟ᱾ ᱟᱫᱚ ᱫᱮᱞᱟ ᱵᱚᱱ ᱧᱮᱞ ᱞᱮᱜᱮ᱾ ᱵᱟᱱᱟᱨ ᱯᱟᱴᱷᱟ ᱨᱟᱦᱟ ᱟᱲᱟᱝ ᱩ ᱠᱟᱛᱮᱫ ᱱᱤᱛᱚᱜ ᱵᱚᱱ ᱯᱟᱲᱦᱟᱣᱟ᱾ ᱠᱮᱪᱮᱫ ᱟᱲᱟᱝ ᱫᱚ ᱛᱟᱞᱟᱨᱮ ᱟᱨ ᱵᱟᱱᱟᱨ ᱯᱟᱴᱷᱟ ᱨᱟᱦᱟ ᱟᱲᱟᱝ ᱩ᱾ ᱤᱱᱟᱹ ᱠᱟᱛᱮᱫ ᱚᱠᱟ ᱞᱮᱠᱟ ᱨᱟᱦᱟᱜᱼᱟ, ᱫᱮᱞᱟ ᱵᱚᱱ ᱯᱟᱲᱦᱟᱣ ᱧᱚᱜ ᱞᱮᱜᱮ᱾ ᱩ ᱚᱛ ᱩ, ᱩᱛᱩ, ᱩ ᱚᱜ ᱩ, ᱩᱜᱩ, ᱩ ᱚᱝ ᱩ, ᱩᱝᱩ, ᱩ ᱚᱞ ᱩ, ᱩᱞᱩ᱾ ᱩ ᱚᱛ ᱩ, ᱩᱛᱩ, ᱩ ᱚᱜ ᱩ, ᱩᱜᱩ, ᱩ ᱚᱝ ᱩ, ᱩᱝᱩ, ᱩ ᱚᱞ ᱩ, ᱩᱞᱩ᱾ ᱩ ᱟᱠ ᱩ, ᱩᱠᱩ, ᱩ ᱟᱡ ᱩ, ᱩᱡᱩ, ᱩ ᱟᱢ ᱩ, ᱩᱢᱩ, ᱩ ᱟᱹᱣ ᱩ, ᱩᱣᱩ᱾ ᱩ ᱟᱠ ᱩ, ᱩᱠᱩ, ᱩ ᱟᱡ ᱩ, ᱩᱡᱩ, ᱩ ᱟᱢ ᱩ, ᱩᱢᱩ, ᱩ ᱟᱹᱣ ᱩ, ᱩᱣᱩ᱾ ᱩ ᱤᱥ ᱩ, ᱩᱥᱩ, ᱩ ᱤᱦ ᱩ, ᱩᱦᱩ, ᱩ ᱤᱧ ᱩ, ᱩᱧᱩ, ᱩ ᱤᱨ ᱩ, ᱩᱨᱩ, ᱩ ᱤᱥ ᱩ, ᱩᱥᱩ, ᱩ ᱤᱦ ᱩ, ᱩᱦᱩ, ᱩ ᱤᱧ ᱩ, ᱩᱧᱩ, ᱩ ᱤᱨ ᱩ, ᱩᱨᱩ᱾ ᱩ ᱩᱪ ᱩ, ᱩᱪᱩ, ᱩ ᱩᱫ ᱩ, ᱩᱫᱩ, ᱩ ᱩᱬ ᱩ, ᱩᱬᱩ, ᱩ ᱩᱭ ᱩ, ᱩᱭᱩ᱾ ᱩ ᱩᱪ ᱩ, ᱩᱪᱩ, ᱩ ᱩᱫ ᱩ, ᱩᱫᱩ, ᱩ ᱩᱬ ᱩ, ᱩᱬᱩ, ᱩ ᱩᱭ ᱩ, ᱩᱭᱩ᱾ ᱩ ᱮᱯ ᱩ, ᱩᱯᱩ, ᱩ ᱮᱰ ᱩ, ᱩᱰᱩ, ᱩ ᱮᱱ ᱩ, ᱩᱱᱩ, ᱩ ᱮᱲ ᱩ, ᱩᱲᱩ᱾ ᱩ ᱮᱯ ᱩ, ᱩᱯᱩ, ᱩ ᱮᱰ ᱩ, ᱩᱰᱩ, ᱩ ᱮᱱ ᱩ, ᱩᱱᱩ, ᱩ ᱮᱲ ᱩ, ᱩᱲᱩ᱾ ᱩ ᱚᱴ ᱩ, ᱩᱴᱩ, ᱩ ᱚᱵ ᱩ, ᱩᱵᱩ, ᱩ ᱚᱝ ᱩ, ᱩᱝᱩ᱾ ᱩ ᱚᱴ ᱩ, ᱩᱴᱩ, ᱩ ᱚᱵ ᱩ, ᱩᱵᱩ, ᱩ ᱚᱝ ᱩ, ᱩᱝᱩ᱾ ᱟᱫᱚ ᱱᱚᱜᱼᱚ ᱱᱚᱝᱠᱟ ᱱᱚᱣᱟ ᱠᱚᱫᱚ ᱵᱚᱱ ᱯᱟᱲᱦᱟᱣᱟ᱾ ᱚᱱᱟ ᱠᱚᱨᱮ ᱵᱚᱱ ᱧᱮᱞᱟ ᱛᱤᱨᱤᱞ ᱜᱟᱱ ᱫᱚ ᱢᱟᱲᱟᱝ ᱠᱷᱚᱱ ᱜᱮ ᱟᱹᱲᱟᱹ ᱠᱚ ᱠᱟᱱᱟ᱾ ᱡᱮᱞᱮᱠᱟ ᱱᱚᱰᱮ ᱩᱛᱩ, ᱱᱚᱰᱮ ᱩᱠᱩ, ᱢᱮᱱᱟᱜᱼᱟ ᱩᱡᱩ, ᱩᱨᱩ ᱟᱨ ᱩᱭᱩ᱾ ᱱᱚᱣᱟ ᱠᱚᱫᱚ ᱢᱟᱲᱟᱝ ᱠᱷᱚᱱ ᱜᱮ ᱟᱹᱲᱟᱹ ᱠᱟᱱᱟ᱾ ᱟᱫᱚ ᱱᱚᱝᱠᱟ ᱜᱮ ᱱᱤᱛᱚᱜ ᱫᱚᱵᱚᱱ ᱧᱮᱞᱟ ᱱᱚᱣᱟ ᱯᱟᱴᱷᱟ ᱨᱮᱱᱟᱜ ᱨᱟᱦᱟ ᱟᱲᱟᱝ ᱠᱚ ᱚᱪᱚᱜ ᱠᱟᱛᱮᱫ ᱚᱠᱟ ᱞᱮᱠᱟ ᱟᱲᱟᱝᱚᱜᱼᱟ᱾ ᱱᱚᱣᱟ ᱠᱚ ᱚᱪᱚᱜ ᱠᱟᱛᱮᱫ ᱱᱤᱛᱚᱜ ᱫᱚ ᱠᱮᱪᱮᱫ ᱟᱲᱟᱝ ᱛᱟᱭᱚᱢ ᱨᱮ ᱛᱚᱸᱜᱮ ᱨᱮ ᱢᱮᱱᱟᱜᱼᱟ ᱨᱟᱦᱟ ᱟᱲᱟᱝ ᱩ᱾ ᱟᱫᱚ ᱱᱤᱛᱚᱜ ᱱᱚᱝᱠᱟ ᱠᱟᱛᱮ ᱵᱚᱱ ᱯᱟᱲᱦᱟᱣ ᱞᱮᱜᱮ᱾ ᱚᱛ ᱩ ᱛᱩ, ᱚᱜ ᱩ ᱜᱩ, ᱚᱝ ᱩ ᱝᱩ, ᱚᱞ ᱩ ᱞᱩ᱾ ᱚᱛ ᱩ ᱛᱩ, ᱚᱜ ᱩ ᱜᱩ, ᱚᱝ ᱩ ᱝᱩ, ᱚᱞ ᱩ ᱞᱩ᱾ ᱟᱠ ᱩ ᱠᱩ, ᱟᱡ ᱩ ᱡᱩ, ᱟᱢ ᱩ ᱢᱩ, ᱟᱹᱣ, ᱩ, ᱣᱩ᱾ ᱟᱠ, ᱩ, ᱠᱩ᱾ ᱟᱡ, ᱩ, ᱡᱩ᱾ ᱟᱢ, ᱩ, ᱢᱩ᱾ ᱟᱹᱣ, ᱩ, ᱣᱩ᱾ ᱤᱥ, ᱩ, ᱥᱩ᱾ ᱤᱦ, ᱩ, ᱦᱩ᱾ ᱤᱧ, ᱩ, ᱧᱩ᱾ ᱤᱨ, ᱩ, ᱨᱩ᱾ ᱤᱥ, ᱩ, ᱥᱩ᱾ ᱤᱦ, ᱩ, ᱦᱩ᱾ ᱤᱧ, ᱩ, ᱧᱩ᱾ ᱤᱨ, ᱩ, ᱨᱩ᱾ ᱩᱪ, ᱩ, ᱪᱩ᱾ ᱩᱫ, ᱩ, ᱫᱩ᱾ ᱩᱬ, ᱩ, ᱬᱩ᱾ ᱩᱭ, ᱩ, ᱭᱩ᱾ ᱩᱪ, ᱩ, ᱪᱩ᱾ ᱩᱫ, ᱩ, ᱫᱩ᱾ ᱩᱬ, ᱩ, ᱬᱩ᱾ ᱩᱭ, ᱩ, ᱭᱩ᱾ ᱮᱯ, ᱩ, ᱯᱩ᱾ ᱮᱰ, ᱩ, ᱰᱩ᱾ ᱮᱱ, ᱩ, ᱱᱩ᱾ ᱮᱲ, ᱩ, ᱲᱩ᱾ ᱮᱯ, ᱩ, ᱯᱩ᱾ ᱮᱰ, ᱩ, ᱰᱩ᱾ ᱮᱱ, ᱩ, ᱱᱩ᱾ ᱮᱲ, ᱩ, ᱲᱩ᱾ ᱚᱴ, ᱩ, ᱴᱩ᱾ ᱚᱯ, ᱩ, ᱯᱩ᱾ ᱚᱣ, ᱩ, ᱣᱩ, ᱚᱦ᱾ ᱚᱴ, ᱩ, ᱴᱩ᱾ ᱚᱯ, ᱩ, ᱯᱩ᱾ ᱚᱣ, ᱩ, ᱣᱩ, ᱚᱦ᱾ ᱟᱫᱚ ᱱᱚᱜᱼᱚ ᱱᱚᱝᱠᱟ ᱵᱚᱱ ᱯᱟᱲᱦᱟᱣᱟ᱾ ᱱᱚᱣᱟ ᱠᱚᱨᱮ ᱦᱚᱸ ᱛᱤᱱᱟᱹᱜ ᱜᱟᱱ ᱫᱚ ᱟᱹᱲᱟᱹ ᱠᱚ ᱢᱮᱱᱟᱜᱼᱟ, ᱧᱮᱞ ᱞᱮᱜᱮ ᱵᱚᱱ᱾ ᱱᱚᱣᱟ ᱠᱚᱫᱚ ᱟᱹᱲᱟᱹ ᱠᱚ ᱠᱟᱱᱟ᱾ ᱞᱩ ᱦᱩᱭᱱᱟ, ᱢᱩ, ᱥᱩ, ᱧᱩ, ᱨᱩ, ᱫᱩ᱾ ᱱᱚᱣᱟ ᱠᱚᱫᱚ ᱟᱹᱲᱟᱹ ᱠᱚ ᱠᱟᱱᱟ᱾ ᱱᱤᱛᱚᱜ ᱫᱚ ᱱᱚᱣᱟ ᱟᱹᱲᱟᱹ ᱠᱚ ᱚᱠᱟ ᱞᱮᱠᱟ ᱠᱚ ᱯᱟᱲᱦᱟᱣᱟ, ᱚᱱᱟ ᱵᱚᱱ ᱧᱮᱞ ᱞᱮᱜᱮ, ᱪᱮ ᱚᱱᱟ ᱯᱟᱲᱦᱟᱣ ᱨᱮ ᱥᱩᱵᱤᱫᱷᱟ ᱚᱠᱟ ᱞᱮᱠᱟ ᱦᱩᱭᱩᱜᱼᱟ᱾ ᱚᱛ, ᱩ, ᱛᱩ, ᱩᱭ, ᱩ, ᱭᱩ, ᱛᱩ, ᱭᱩ, ᱛᱩᱭᱩ᱾ ᱚᱜ, ᱩ, ᱜᱩ, ᱚᱛ, ᱩ, ᱛᱩ, ᱜᱩ, ᱛᱩ, ᱜᱩᱛᱩ᱾ ᱚᱜ, ᱩ, ᱜᱩ, ᱮᱰ, ᱩ, ᱰᱩ, ᱜᱩ, ᱰᱩ, ᱜᱩᱰᱩ᱾ ᱚᱞ, ᱩ, ᱞᱩ, ᱚᱜ, ᱩ, ᱜᱩ, ᱞᱩ, ᱜᱩ, ᱞᱩᱜᱩ᱾ ᱱᱚᱣᱟ ᱫᱚ ᱦᱚᱲᱟᱜ ᱧᱩᱛᱩᱢ ᱠᱟᱱᱟ᱾ ᱟᱠ, ᱩ, ᱠᱩ, ᱮᱰ, ᱩ, ᱰᱩ, ᱠᱩ, ᱰᱩ, ᱠᱩᱰᱩ᱾ ᱟᱠ, ᱩ, ᱠᱩ, ᱮᱱ, ᱩ, ᱱᱩ, ᱠᱩᱱᱩ, ᱠᱩᱱᱩ ᱦᱚᱸ ᱦᱚᱲᱟᱜ ᱧᱩᱛᱩᱢ ᱜᱮ᱾ ᱟᱡ, ᱩ, ᱡᱩ, ᱮᱲ, ᱩ, ᱲᱩ, ᱡᱩᱲᱩ, ᱡᱩᱲᱩ᱾ ᱟᱢ ᱩ ᱢᱩ, ᱮᱰ ᱩ ᱰᱩ, ᱢᱩ ᱰᱩ, ᱢᱩᱰᱩ᱾ ᱤᱥ ᱩ ᱥᱩ, ᱮᱯ ᱩ ᱯᱩ, ᱥᱩ ᱯᱩ, ᱥᱩᱯᱩ᱾ ᱤᱨ ᱩ ᱨᱩ, ᱟᱠ ᱩ ᱠᱩ, ᱨᱩ ᱠᱩ, ᱨᱩᱠᱩ᱾ ᱩᱪ ᱩ ᱪᱩ, ᱟᱠ ᱩ ᱠᱩ, ᱪᱩ ᱠᱩ, ᱪᱩᱠᱩ᱾ ᱩᱪ ᱩ ᱪᱩ, ᱚᱴ ᱩ ᱴᱩ, ᱪᱩ ᱴᱩ, ᱪᱩᱴᱩ᱾ ᱮᱯ ᱩ ᱯᱩ, ᱤᱦ ᱩ ᱦᱩ, ᱯᱩ ᱦᱩ, ᱯᱩᱦᱩ᱾ ᱮᱯ ᱩ ᱯᱩ, ᱤᱨ ᱩ ᱨᱩ, ᱯᱩ ᱨᱩ, ᱯᱩᱨᱩ᱾ ᱚᱵ ᱩ ᱵᱩ, ᱤᱨ ᱩ ᱨᱩ, ᱵᱩ ᱨᱩ, ᱵᱩᱨᱩ᱾ ᱟᱫᱚ ᱱᱚᱜᱼᱚ ᱱᱚᱝᱠᱟ ᱟᱹᱲᱟᱹ ᱠᱚᱫᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ᱾